ᱵᱚᱛᱚᱞ ᱯᱟᱹᱣᱨᱟᱹ, ᱢᱤᱫ ᱯᱷᱩᱲᱩᱜ ᱜᱟᱱ ᱪᱟᱠᱷᱱᱟ᱾ ᱢᱟᱥᱮ ᱵᱤᱴᱤ ᱛᱟᱝᱟᱹᱧ ᱢᱮ ᱵᱚᱛᱚᱞ ᱯᱟᱹᱣᱨᱟᱹ᱾ ᱡᱚᱦᱟᱨ ᱜᱮ ᱥᱟᱱᱟᱢ ᱠᱚ, ᱟᱨ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧ ᱪᱟᱞᱟᱜ ᱠᱟᱹᱱᱟᱹᱧ ᱚᱠᱟᱛᱮ, ᱫᱮᱞᱟ ᱧᱮᱞ ᱤᱫᱤ ᱛᱟᱵᱚᱱ ᱯᱮ, ᱛᱚᱵᱮ ᱯᱮ ᱵᱟᱰᱟᱭᱟ᱾ ᱟᱞᱚᱯᱮ ᱢᱮᱱᱟ ᱡᱟᱦᱟᱸ ᱥᱮᱫ ᱫᱚ, ᱡᱟᱦᱟᱸ ᱥᱮᱫ ᱫᱚ ᱵᱟᱹᱧ ᱪᱟᱞᱟᱜ ᱠᱟᱱᱟ᱾ ᱟᱯᱮ ᱜᱩᱱᱟᱹᱱ ᱛᱟᱱᱟᱜᱟ ᱠᱩᱲᱤ ᱧᱮᱞ ᱥᱮ ᱠᱩᱲᱤ ᱥᱮᱸᱫᱽᱨᱟᱭ ᱥᱮᱱᱚᱜ ᱠᱟᱱᱟ, ᱚᱱᱠᱟ ᱫᱚ ᱵᱟᱝ ᱠᱟᱱᱟ᱾ ᱛᱮᱦᱮᱧ ᱫᱚ ᱨᱚᱵᱤᱵᱟᱨ ᱛᱚ, ᱛᱮᱦᱮᱧ ᱵᱟᱡᱟᱨ ᱦᱩᱭᱩᱜ ᱠᱟᱱᱟ, ᱟᱞᱮ ᱦᱟᱴ ᱦᱩᱭᱩᱜ ᱠᱟᱱᱟ ᱱᱚᱛᱮ ᱥᱩᱨ ᱧᱚᱜ ᱨᱮᱜᱮ᱾ ᱟᱫᱚ ᱚᱱᱛᱮ ᱫᱟᱬᱟ ᱵᱟᱲᱟᱭ ᱵᱚᱞᱮ, ᱛᱷᱚᱲᱟ ᱛᱷᱚᱲᱟ ᱫᱚ ᱠᱩᱲᱤ ᱧᱮᱞ ᱦᱚᱸ ᱧᱮᱞ ᱟᱹᱰᱤ ᱠᱟᱱᱟ ᱯᱮ, ᱛᱟᱲᱟᱢ ᱛᱮᱜᱮ ᱥᱮᱱᱚᱜ ᱠᱟᱱᱟ᱾ ᱟᱫᱚ ᱫᱮᱞᱟ ᱧᱮᱞ ᱛᱮᱜᱮ ᱛᱟᱦᱮᱱ ᱵᱚᱱ ᱯᱮ, ᱟᱞᱮ ᱦᱟᱴ ᱪᱮᱫ ᱞᱮᱠᱟ ᱥᱩᱨ ᱨᱮᱱᱟᱜ, ᱚᱸᱰᱮᱧ ᱧᱮᱞ ᱦᱚᱪᱚ ᱯᱮᱭᱟ ᱨᱚᱵᱤᱵᱟᱨ ᱵᱟᱡᱟᱨ᱾ ᱡᱟᱹᱥᱛᱤ ᱯᱷᱟᱭᱫᱟ ᱫᱚ ᱡᱟᱦᱟᱱᱟᱜ ᱫᱚ ᱵᱟᱝ, ᱪᱮᱦᱨᱟ ᱪᱮᱦᱨᱟ ᱠᱩᱲᱤᱧ ᱩᱫᱩᱜ ᱯᱮᱭᱟ᱾ ᱵᱟᱰᱟᱭ ᱯᱮ, ᱚᱸᱰᱮ ᱦᱚᱲ ᱠᱩᱲᱤ ᱫᱚ ᱤᱱᱟᱹᱜ ᱵᱟᱠᱚ ᱛᱟᱦᱮᱱ ᱜᱮᱭᱟ, ᱢᱮᱱᱠᱷᱟᱱᱤᱧ ᱞᱟᱹᱭ ᱯᱮᱭᱟ, ᱵᱟᱹᱧ ᱞᱟᱹᱭ ᱯᱮᱭᱟ, ᱢᱮᱱᱠᱷᱟᱱ ᱵᱟᱹᱧ ᱞᱟᱹᱭ ᱯᱮᱭᱟ, ᱥᱮᱱ ᱠᱟᱛᱮᱧ ᱩᱫᱩᱜ ᱯᱮᱭᱟ, ᱧᱮᱞᱟᱯᱮ ᱦᱟᱸᱜ ᱚᱠᱟ ᱞᱮᱠᱟᱱ ᱠᱚ ᱢᱮᱱᱟᱜ ᱠᱚᱣᱟ᱾ ᱟᱫᱚ ᱫᱮᱞᱟ ᱛᱚᱵᱮ ᱵᱷᱤᱰᱤᱭᱳ ᱞᱟᱦᱟ ᱥᱮᱫ ᱧᱮᱞ ᱛᱮᱜᱮ ᱛᱟᱦᱮᱱ ᱛᱟᱵᱚᱱ ᱯᱮ᱾ ᱱᱚᱝᱠᱟᱱ ᱫᱚᱞᱚᱝ ᱨᱮ ᱡᱟᱦᱟᱸᱭ ᱯᱮ ᱯᱟᱨᱚᱢᱚᱜ ᱠᱷᱟᱡ ᱫᱚ, ᱥᱟᱱᱟ ᱯᱮ ᱠᱷᱟᱡ ᱱᱚᱝᱠᱟ ᱛᱮ ᱦᱤᱡᱩᱜ ᱯᱮ᱾ ᱟᱨ ᱯᱟᱨᱚᱢᱚᱜ ᱯᱮ᱾ ᱯᱟᱨᱚᱢᱚᱜ ᱯᱮ᱾ ᱟᱨ ᱱᱤᱛᱚᱜ ᱯᱩᱨᱟᱹ ᱵᱮᱞᱟᱭ ᱯᱩᱨᱟᱹ ᱵᱮᱞᱟᱭ ᱰᱩᱵᱩᱡ ᱮᱱᱟ᱾ ᱟᱨ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱯᱷᱟᱭᱱᱟᱞᱤ ᱵᱟᱡᱟᱨ ᱥᱮᱴᱮᱨ ᱦᱩᱭᱱᱟ᱾ ᱟᱨ ᱧᱮᱞ ᱵᱟᱲᱟᱭᱮᱫ ᱠᱚᱣᱟᱞᱤᱧ ᱦᱚᱲ ᱠᱚ, ᱚᱠᱚᱭ ᱠᱚ ᱢᱮᱱᱟᱜ ᱠᱚᱣᱟ, ᱦᱟᱱᱛᱮ ᱱᱟᱛᱮ ᱞᱤᱧ ᱠᱚᱭᱚᱜ ᱵᱟᱲᱟᱭᱮᱫᱟ, ᱚᱠᱟ ᱠᱚᱨᱮ ᱚᱠᱚᱭ ᱠᱚ ᱦᱮᱡ ᱵᱟᱲᱟᱣ ᱠᱟᱱᱟ᱾ ᱟᱨ ᱱᱤᱛ ᱫᱚ ᱦᱟᱱᱛᱮ ᱱᱟᱛᱮ ᱫᱟᱬᱟ ᱵᱷᱟᱜᱟᱣ ᱠᱟᱛᱮ ᱱᱚᱜᱼᱚᱭ ᱠᱤᱪᱨᱤᱡ ᱫᱚᱠᱟᱱ ᱥᱮᱫ ᱞᱤᱧ ᱥᱮᱱᱚᱜ ᱠᱟᱱᱟ, ᱚᱱᱠᱟ ᱛᱮᱞᱤᱧ ᱟᱹᱪᱩᱨᱚᱜᱼᱟ ᱵᱚᱞᱮ᱾ ᱟᱹᱲᱤ ᱠᱟᱱᱟ, ᱧᱮᱞ ᱵᱟᱲᱟᱭᱮᱫ ᱠᱚᱣᱟᱞᱤᱧ, ᱚᱠᱚᱭ ᱦᱚᱸ ᱵᱟᱹᱞᱤᱧ ᱧᱮᱞ ᱧᱟᱢᱮᱫ ᱠᱚᱣᱟ ᱥᱚᱸᱜᱮ ᱞᱮᱠᱟᱱ ᱠᱚᱦᱚᱸ᱾ ᱱᱚᱜᱼᱚ ᱱᱚᱝᱠᱟ ᱫᱟᱬᱟ ᱵᱟᱲᱟ ᱠᱮᱫᱟᱞᱤᱧ, ᱫᱟᱬᱟ ᱵᱟᱲᱟ ᱠᱮᱫᱟᱞᱤᱧ ᱦᱟᱱᱛᱮ ᱱᱟᱛᱮ, ᱦᱟᱱᱛᱮ ᱱᱟᱛᱮ, ᱠᱚᱭᱚᱜ, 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 ᱠᱚᱭᱚᱜ᱾ ᱟᱫᱚ ᱚᱱᱛᱮ ᱠᱤᱪᱨᱤᱡ ᱥᱟᱢᱴᱟᱣ ᱵᱟᱲᱟᱭ ᱫᱟᱠᱚ, ᱦᱟᱱᱛᱮ ᱛᱟᱵ ᱱᱚᱛᱮ ᱛᱟᱵ ᱞᱤᱧ ᱠᱚᱭᱚᱜ ᱵᱟᱲᱟᱭᱮᱫᱟ ᱟᱹᱞᱤᱧ ᱫᱚ, ᱪᱮᱫ ᱮᱢ ᱪᱤᱠᱟᱹᱭᱟ ᱮᱱᱛᱮᱫ᱾ ᱧᱮᱞ ᱧᱮᱞ ᱛᱮᱜᱮ ᱦᱟᱱᱛᱮ ᱱᱟᱛᱮ ᱞᱤᱧ ᱪᱟᱞᱟᱣᱱᱟ᱾ ᱵᱩᱲᱟ ᱰᱮᱢ᱾ এই খবর? ᱚᱸᱰᱮ ᱞᱤᱧ ᱠᱚᱭᱮ ᱠᱟᱱᱟ, 10 ᱴᱟᱠᱟ, 10 ᱴᱟᱠᱟ ᱨᱮᱱᱟᱜ ᱪᱟᱱᱟ᱾ 10 ᱴᱟᱠᱟ, 10 ᱴᱟᱠᱟ᱾ ᱡᱚᱢᱟ ᱦᱟᱸᱜ᱾ ᱦᱮᱸ᱾ ᱟᱯᱮ ᱦᱚᱸ ᱡᱚᱢ ᱥᱟᱱᱟ ᱯᱮᱭᱟ? ᱡᱚᱢ ᱥᱟᱱᱟ ᱯᱮᱭᱟ? ᱟᱞᱚ ᱯᱮ ᱠᱚᱭᱚᱜᱟ᱾ ᱟᱨ ᱧᱮᱞ ᱫᱟᱲᱮᱭᱟᱜ ᱠᱟᱱᱟ ᱯᱮ, ᱱᱤᱛ ᱫᱚ ᱧᱩᱛ ᱪᱟᱵᱟᱭᱮᱱᱟ ᱟᱨ ᱧᱩᱦᱩᱢ ᱮᱱᱟ᱾ ᱡᱟᱦᱟᱱᱟᱜ ᱫᱚ ᱪᱮᱫ ᱦᱚᱸ ᱵᱟᱹᱱᱩᱜᱼᱟ, ᱠᱩᱲᱤ ᱦᱚᱲ ᱵᱟᱞᱮ ᱧᱟᱢᱮᱫ ᱠᱚᱣᱟ, ᱡᱟᱦᱟᱸ ᱚᱱᱟ ᱯᱟᱹᱣᱨᱟᱹ ᱵᱷᱟᱹᱴᱤ ᱛᱮᱫ ᱢᱮᱱᱟᱜᱼᱟ᱾ ᱟᱫᱚ ᱪᱮᱫ ᱯᱮ ᱢᱮᱱᱟ ᱮᱱᱛᱮᱫ, ᱯᱟᱹᱣᱨᱟᱹ ᱵᱷᱟᱹᱴᱤ ᱧᱮᱞ ᱛᱮ ᱢᱚᱱ ᱫᱚ ᱫᱟᱜ ᱥᱮᱨᱮᱧ ᱮᱫ ᱢᱚᱱ ᱨᱮ ᱫᱷᱩᱠ ᱫᱷᱩᱠ ᱦᱤᱡᱩᱜ ᱠᱟᱱᱟ᱾ ᱮ ᱵᱳᱛᱚᱞ ᱯᱟᱹᱣᱨᱟᱹ ᱢᱤᱫ ᱯᱷᱩᱲᱩᱜ ᱜᱟᱱ ᱪᱟᱠᱷᱱᱟ, ᱢᱟᱥᱮ ᱵᱤᱴᱤ ᱛᱟᱝᱟᱹᱧ ᱢᱮ ᱵᱳᱛᱚᱞ ᱯᱟᱹᱣᱨᱟᱹ᱾ ᱚᱱᱠᱟᱜᱮ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱟᱭ ᱵᱟᱭ ᱟᱨ ᱡᱚᱦᱟᱨ ᱥᱟᱱᱟᱢ ᱜᱟᱛᱮ ᱠᱚ᱾